ᱡᱚᱦᱟᱨ ᱜᱮ ᱜᱟᱛᱮ ᱠᱚ, ᱪᱮᱫ ᱟᱯᱮ ᱦᱚᱸ WhatsApp ᱯᱮ ᱪᱟᱞᱟᱣ ᱫᱟ? ᱛᱚ ᱥᱟᱵᱫᱷᱟᱱᱚᱜ ᱛᱟᱵᱚᱱ ᱯᱮ, ᱟᱨ ᱵᱟᱝᱠᱷᱟᱱ ᱟᱯᱮ ᱥᱟᱶᱛᱮ ᱟᱹᱰᱤ ᱢᱟᱨᱟᱝ ᱵᱟᱹᱲᱤᱡ ᱦᱩᱭ ᱫᱟᱲᱮᱭᱟᱜᱼᱟ᱾ ᱛᱚ ᱫᱮᱞᱟ ᱛᱤᱦᱤᱧ ᱱᱚᱣᱟ ᱵᱷᱤᱰᱤᱭᱳ ᱨᱮ ᱡᱚᱛᱚᱣᱟᱜ ᱡᱟᱱᱠᱟᱨᱤ ᱵᱚᱱ ᱵᱟᱲᱟᱭᱟ ᱠᱤ ᱪᱮᱫ ᱞᱮᱠᱟᱛᱮ ᱟᱵᱚ WhatsApp ᱠᱷᱚᱱ ᱵᱚᱱ ᱵᱟᱧᱪᱟᱣ ᱫᱟᱲᱮᱭᱟᱜᱼᱟ, WhatsApp ᱨᱮᱱᱟᱜ ᱢᱮᱥᱮᱡᱽ ᱠᱷᱚᱱ ᱵᱚᱱ ᱵᱟᱧᱪᱟᱣ ᱫᱟᱲᱮᱭᱟᱜᱼᱟ᱾ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱡᱟᱹᱨᱩᱲ ᱯᱮ ᱧᱮᱞ ᱛᱟᱵᱚᱱᱟ ᱟᱨ ᱟᱯᱮ ᱨᱮᱱ ᱜᱟᱛᱮ ᱠᱚᱲᱟ ᱥᱟᱶᱛᱮ ᱱᱚᱣᱟ ᱵᱷᱤᱰᱤᱭᱳ ᱡᱟᱹᱨᱩᱲ ᱯᱮ ᱥᱮᱭᱟᱨ ᱛᱟᱵᱚᱱᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱨᱟᱡᱤᱵᱽ ᱢᱩᱨᱢᱩ, ᱢᱤᱫᱴᱮᱱ ᱥᱟᱱᱛᱷᱟᱞ ᱠᱚᱲᱟ, ᱡᱟᱦᱟᱸ ᱫᱚ WhatsApp, Facebook ᱭᱟ ᱥᱳᱥᱟᱞ ᱢᱤᱰᱤᱭᱟ ᱨᱮᱱᱟᱜ ᱮᱯ ᱮ ᱤᱭᱩᱡᱽ ᱛᱟᱦᱮᱱᱟ᱾ ᱞᱮᱠᱤᱱ ᱟᱪᱟᱱᱚᱠ ᱢᱤᱫ ᱫᱤᱱ ᱩᱱᱤᱭᱟᱜ ᱢᱳᱵᱟᱭᱤᱞ ᱨᱮ ᱢᱤᱫᱴᱮᱱ ᱢᱮᱥᱮᱡᱽ ᱦᱤᱡᱩᱜ ᱠᱟᱱᱟ, ᱡᱟᱦᱟᱸ ᱫᱚ ᱟᱡ ᱨᱮᱱ ᱜᱟᱛᱮ ᱠᱚᱲᱟᱣᱟᱜ ᱜᱮ, ᱡᱟᱦᱟᱸ ᱫᱚ ᱢᱤᱫᱴᱮᱱ ᱵᱚᱱ ᱢᱮᱱ ᱫᱟᱲᱮᱭᱟᱜᱼᱟ ᱚᱱᱠᱟᱱᱤᱡ ᱡᱤᱜᱽᱨᱤ ᱫᱳᱥᱛ, ᱡᱟᱦᱟᱸ ᱫᱚ ᱩᱱᱤ ᱵᱮᱜᱚᱨ ᱡᱟᱦᱟᱸ ᱫᱚ ᱯᱟᱛᱟ, ᱢᱮᱞᱟ ᱭᱟ ᱛᱚ ᱠᱳᱭ ᱵᱷᱤ ᱡᱟᱭᱜᱟ ᱨᱮ ᱩᱱᱤ ᱫᱚ ᱵᱟᱭ ᱪᱟᱞᱟᱜ ᱠᱟᱱ ᱛᱟᱦᱮᱱᱟ, ᱢᱚᱛᱞᱚᱵ ᱟᱹᱰᱤ ᱜᱮᱦᱨᱟ ᱫᱳᱥᱛᱤ ᱛᱟᱦᱮᱸ ᱞᱮᱱ ᱛᱟᱹᱠᱤᱱᱟ᱾ ᱞᱮᱠᱤᱱ ᱩᱱᱤ ᱡᱟᱵ ᱢᱮᱥᱮᱡᱽ ᱮ ᱵᱷᱮᱡᱟᱣ ᱫᱮᱭᱟ ᱠᱤ ᱢᱤᱫᱴᱮᱡ ᱤᱧ ᱱᱟᱭᱟ ᱯᱷᱳᱱᱯᱮ ᱱᱟᱢᱵᱟᱨ ᱤᱧ ᱪᱟᱹᱞᱩ ᱟᱠᱟᱫᱼᱟ ᱟᱨ ᱢᱤᱫᱴᱮᱡ QR code ᱟᱢᱟᱜ WhatsApp ᱨᱤᱧ ᱵᱷᱮᱡᱟᱣ ᱟᱠᱟᱫᱼᱟ, ᱥᱤᱨᱤᱯ ᱚᱨ ᱥᱤᱨᱤᱯ 1 ᱴᱟᱠᱟ ᱵᱷᱮᱡᱟᱣ ᱠᱟᱛᱮ ᱧᱮᱞ ᱢᱮᱥᱮ ᱤᱧᱟᱹᱜ ᱨᱮ ᱦᱤᱡᱩᱜ ᱠᱟᱱᱟ ᱥᱮ ᱵᱟᱝ᱾ ᱜᱟᱛᱮ ᱠᱚ, ᱨᱟᱡᱤᱵᱽ ᱢᱩᱨᱢᱩ ᱫᱚ ᱟᱹᱰᱤ ᱡᱟᱹᱥᱛᱤ ᱨᱟᱹᱥᱠᱟᱹᱭ ᱵᱩᱡᱷᱟᱹᱣ ᱠᱮᱫᱟ ᱠᱤ ᱵᱟᱛ ᱥᱤᱨᱤᱯ 1 ᱴᱟᱠᱟ ᱨᱮᱱᱟᱜ ᱛᱟᱦᱮᱸ ᱞᱮᱱᱟ, 1 ᱞᱟᱠᱷ ᱦᱚᱸ ᱟᱜᱟᱨᱮ ᱠᱚᱭ ᱠᱮᱭᱟ ᱢᱮᱱᱠᱷᱟᱱ ᱫᱚ ᱟᱨᱟᱢ ᱛᱮ ᱵᱷᱮᱡᱟᱣ ᱫᱟᱲᱮᱭᱟᱭ ᱠᱮᱭᱟ, ᱪᱮᱫᱟᱜ ᱥᱮ ᱟᱯᱱᱟᱨ ᱨᱮᱱ ᱫᱳᱥᱛ ᱮ ᱛᱟᱦᱮᱸ ᱞᱮᱱᱟ᱾ ᱞᱮᱠᱤᱱ ᱮ ᱴᱨᱟᱭ ᱠᱮᱫᱟ 1 ᱴᱟᱠᱟ ᱵᱷᱮᱡᱟᱣ ᱨᱮᱱᱟᱜ, ᱟᱨ ᱡᱮᱭᱥᱮ ᱜᱮ ᱚᱱᱟ QR code ᱮ ᱥᱠᱮᱱ ᱠᱮᱫᱟ, ᱩᱱᱤᱭᱟᱜ ᱢᱳᱵᱟᱭᱤᱞ ᱚᱴᱳᱢᱮᱴᱤᱠ ᱟᱯᱱᱮ ᱟᱯ ᱠᱟᱢ ᱮ ᱥᱴᱟᱨᱴ ᱠᱮᱫᱟ᱾ ᱜᱟᱛᱮ ᱠᱚ, ᱢᱮᱱ ᱫᱟᱲᱮᱭᱟᱜᱼᱟ ᱵᱚᱱ ᱩᱱᱤᱭᱟᱜ ᱢᱳᱵᱟᱭᱤᱞ ᱫᱚ ᱦᱮᱠ ᱪᱩᱠᱟᱹᱣ ᱠᱟᱱ ᱛᱟᱦᱮᱱᱟ᱾ ᱩᱱᱤᱭᱟᱜ ᱢᱳᱵᱟᱭᱤᱞ ᱨᱮ ᱟᱭᱢᱟ ᱜᱟᱱ ᱚᱱᱠᱟᱱᱟᱜ ᱤᱱᱥᱴᱚᱞ ᱦᱮᱡ ᱪᱩᱠᱟᱹᱣ ᱠᱟᱱ ᱛᱟᱦᱮᱱᱟ, ᱡᱟᱦᱟᱸ ᱫᱚ ᱩᱱᱤ ᱚᱱᱠᱟᱱᱟᱜ APK ᱩᱱᱤ ᱫᱚ ᱤᱱᱥᱴᱚᱞ ᱜᱮ ᱵᱟᱭ ᱤᱱᱥᱴᱚᱞ ᱠᱟᱜᱼᱟ᱾ ᱩᱱᱤᱭᱟᱜ ᱢᱳᱵᱟᱭᱤᱞ ᱨᱮ ᱚᱱᱠᱟᱱᱟᱜ OTP ᱦᱤᱡᱩᱜ ᱠᱟᱱᱟ, ᱡᱟᱦᱟᱸᱭ ᱴᱷᱮᱡ ᱩᱱᱤ ᱫᱚ ᱮᱠᱥᱮᱥ ᱜᱮ ᱟᱭᱟᱜ ᱵᱟᱹᱱᱩᱜ ᱛᱟᱭᱟ᱾ ᱜᱟᱛᱮ ᱠᱚ, ᱢᱮᱱ ᱫᱟᱲᱮᱭᱟᱜᱼᱟ ᱵᱚᱱ ᱯᱩᱨᱟᱹ ᱠᱮ ᱯᱩᱨᱟᱹ ᱩᱱᱤᱭᱟᱜ ᱢᱳᱵᱟᱭᱤᱞ ᱫᱚ ᱦᱮᱠ ᱪᱩᱠᱟᱹᱣ ᱠᱟᱱ ᱛᱟᱦᱮᱱᱟ᱾ ᱞᱮᱠᱤᱱ ᱩᱱᱤᱭᱟᱜ ᱮᱠᱟᱣᱩᱱᱴ ᱯᱩᱨᱟᱹ ᱠᱮ ᱯᱩᱨᱟᱹ ᱡᱟᱦᱟᱸ ᱯᱚᱭᱥᱟ ᱛᱟᱦᱮᱸ ᱞᱮᱱ ᱛᱟᱭᱟ, ᱯᱩᱨᱟᱹ ᱠᱷᱟᱹᱞᱤ ᱪᱩᱠᱟᱹᱣ ᱠᱟᱱ ᱛᱟᱦᱮᱱᱟ᱾ ᱞᱮᱠᱤᱱ ᱜᱟᱛᱮ ᱠᱚ, ᱟᱹᱠᱷᱤᱨ ᱪᱤᱠᱟᱛᱮ ᱦᱩᱭᱱᱟ? ᱪᱮᱫᱟᱜ ᱱᱮᱛᱟᱨ ᱱᱚᱝᱠᱟ ᱦᱩᱭᱩᱜ ᱠᱟᱱᱟ? ᱥᱟᱹᱨᱤ ᱜᱮ ᱜᱟᱛᱮ ᱠᱚ, ᱱᱮᱛᱟᱨ ᱫᱚ ᱢᱳᱵᱟᱭᱤᱞ WhatsApp ᱟᱜᱟᱨ ᱵᱚᱱ ᱪᱟᱞᱟᱣ ᱮᱫᱟ, ᱢᱮᱱᱠᱷᱟᱱ ᱟᱹᱰᱤ ᱡᱟᱹᱥᱛᱤ ᱮᱞᱟᱨᱴ ᱛᱟᱦᱮᱱ ᱦᱩᱭᱩᱜᱼᱟ, ᱟᱨ ᱵᱟᱝᱠᱷᱟᱱ ᱢᱤᱫᱴᱮᱡ ᱠᱟᱹᱴᱤᱡ ᱢᱟᱨᱟᱝ ᱜᱟᱹᱞᱛᱤ ᱟᱨ ᱟᱵᱚ ᱯᱩᱨᱟᱹ ᱡᱤᱱᱫᱮᱜᱤ ᱵᱷᱚᱨ ᱯᱟᱪᱷᱛᱟᱣᱟ ᱨᱮᱱᱟᱜ ᱠᱟᱨᱚᱱ ᱵᱮᱱᱟᱣ ᱫᱟᱲᱮᱭᱟᱜᱼᱟ᱾ ᱟᱨ ᱱᱩᱭ ᱨᱟᱡᱤᱵᱽ ᱢᱩᱨᱢᱩ ᱥᱟᱶᱛᱮ ᱦᱚᱸ ᱱᱚᱝᱠᱟ ᱜᱮ ᱦᱩᱭᱱᱟ᱾ ᱡᱟᱵ ᱟᱡ ᱨᱮᱱ ᱜᱟᱛᱮ ᱠᱚᱲᱟ ᱟᱭᱟᱜ ᱯᱟᱨᱥᱚᱱᱟᱞ ᱱᱟᱢᱵᱟᱨ ᱨᱮ ᱯᱷᱳᱱ ᱠᱟᱛᱮ ᱠᱩᱞᱤ ᱠᱮᱫᱮᱭᱟᱭ, ᱛᱚ ᱩᱱᱤ ᱫᱚᱭ ᱢᱮᱱ ᱮᱫᱟ ᱠᱤ ᱤᱧᱟᱹᱜ ᱢᱳᱵᱟᱭᱤᱞ ᱱᱤᱛᱚᱜ ᱫᱚ ᱦᱮᱠ ᱪᱩᱠᱟᱹᱣ ᱠᱟᱱᱟ᱾ ᱢᱮᱱ ᱫᱟᱲᱮᱭᱟᱜᱼᱟ ᱵᱚᱱ ᱵᱟᱱᱟᱨ ᱜᱟᱛᱮ ᱠᱚᱲᱟᱣᱟᱜ ᱢᱳᱵᱟᱭᱤᱞ ᱦᱮᱠ ᱪᱩᱠᱟᱹᱣ ᱟᱠᱟᱱ ᱛᱟᱦᱮᱱᱟ᱾ ᱟᱜᱟᱨ 1 ᱴᱟᱠᱟ ᱡᱟᱦᱟᱸᱭ ᱵᱷᱮᱡᱟᱣᱮ ᱢᱮᱛᱟᱢ ᱠᱷᱟᱱ, ᱛᱚ ᱟᱯᱱᱟᱨ ᱦᱚᱲ ᱫᱚ ᱪᱮᱫ, ᱡᱟᱦᱟᱸᱭ ᱜᱮ ᱟᱢ 1 ᱴᱟᱠᱟ ᱫᱚᱢ ᱵᱷᱮᱡᱟᱣ ᱫᱟᱲᱮᱭᱟᱭᱟ᱾ ᱪᱮᱫᱟᱜ ᱥᱮ ᱱᱤᱛᱚᱜ ᱡᱟᱦᱟᱸ ᱛᱤᱱᱟᱹᱜ ᱦᱚᱲ ᱜᱮ ᱢᱮᱱᱟᱜ ᱵᱚᱱᱟ, ᱤᱱᱟᱹᱜ ᱫᱚ ᱵᱟᱵᱚᱱ ᱨᱮᱸᱜᱮᱡ ᱠᱟᱱᱟ ᱠᱤ 1 ᱴᱟᱠᱟ ᱡᱟᱦᱟᱸᱭ ᱵᱟᱵᱚᱱ ᱵᱷᱮᱡᱟᱣ ᱫᱟᱲᱮᱭᱟᱭᱟ᱾ ᱞᱮᱠᱤᱱ ᱥᱟᱱᱟᱢ ᱠᱷᱚᱱ ᱢᱟᱨᱟᱝ ᱠᱟᱛᱷᱟ ᱫᱚ ᱱᱚᱣᱟ ᱠᱟᱱᱟ ᱠᱤ ᱚᱱᱟᱨᱮ ᱥᱤᱠᱤᱭᱩᱨᱤᱴᱤ ᱢᱮᱱᱟᱜᱼᱟ ᱥᱮ ᱵᱟᱝ, ᱚᱱᱟ ᱥᱩᱨᱪᱷᱤᱛ ᱢᱮᱱᱟᱜᱼᱟ ᱥᱮ ᱵᱟᱝ, ᱱᱚᱜᱼᱚᱭ ᱱᱚᱣᱟ ᱵᱚᱦᱚᱛ ᱡᱟᱫᱟ ᱡᱟᱹᱨᱩᱨᱤ ᱜᱮᱭᱟ᱾ ᱜᱟᱛᱮ ᱠᱚ, ᱟᱜᱟᱨ ᱟᱯᱮ ᱦᱚᱸ ᱣᱟᱴᱥᱮᱯ ᱯᱮ ᱪᱟᱞᱟᱣ ᱮᱫᱟ, ᱢᱮᱱᱠᱷᱟᱱ ᱱᱚᱣᱟ ᱯᱟᱸᱪᱴᱤ ᱡᱟᱱᱠᱟᱨᱤ ᱟᱯᱮ ᱫᱚᱦᱚᱭ ᱛᱟᱵᱚᱱ ᱯᱮ, ᱟᱨ ᱵᱟᱝᱠᱷᱟᱱ ᱟᱹᱰᱤ ᱢᱟᱨᱟᱝ ᱫᱤᱠᱠᱟᱛ ᱨᱮᱯᱮ ᱯᱟᱲᱟᱣ ᱫᱟᱲᱮᱭᱟᱜᱼᱟ᱾ ᱱᱩᱭ ᱨᱟᱡᱤᱵ ᱢᱩᱨᱢᱩ ᱵᱚᱭᱦᱟ ᱞᱮᱠᱟᱜᱮ ᱟᱯᱮᱭᱟᱜ ᱮᱠᱟᱣᱩᱱᱴ ᱠᱷᱚᱱ ᱦᱚᱸ ᱯᱚᱭᱥᱟ ᱠᱷᱟᱹᱞᱤ ᱫᱟᱲᱮᱭᱟᱜᱼᱟ᱾ ᱜᱟᱛᱮ ᱠᱚ, ᱨᱟᱡᱤᱵ ᱢᱩᱨᱢᱩ ᱡᱟᱦᱟᱸᱭ ᱞᱟᱹᱭᱫᱟ, ᱟᱭᱟᱜ ᱮᱠᱟᱣᱩᱱᱴ ᱠᱷᱚᱱ ᱞᱟᱜᱽᱵᱷᱟᱜᱽ 60,000 ᱴᱟᱠᱟ ᱛᱟᱦᱮᱸ ᱞᱮᱱᱟ, ᱡᱚᱛᱚ ᱠᱮ ᱡᱚᱛᱚ ᱯᱚᱭᱥᱟ ᱠᱷᱟᱹᱞᱤ ᱪᱩᱠᱟᱹᱣ ᱠᱟᱱ ᱛᱟᱭᱟ᱾ ᱟᱨ ᱚᱱᱟ ᱫᱚ ᱥᱤᱨᱯ ᱚᱨ ᱥᱤᱨᱯ ᱩᱱᱤ ᱯᱷᱳᱱ ᱯᱮ ᱭᱟ ᱜᱩᱜᱚᱞ ᱯᱮ ᱭᱟ ᱟᱭᱢᱟ ᱜᱟᱱ ᱚᱱᱠᱟᱱᱟᱜ ᱡᱟᱦᱟᱸ ᱫᱚ ᱯᱮᱢᱮᱱᱴ ᱭᱟ ᱰᱤᱡᱤᱴᱟᱞ ᱯᱮᱢᱮᱱᱴ ᱮᱯ ᱮ ᱪᱟᱞᱟᱣᱮᱫ ᱛᱟᱦᱮᱱᱟ, ᱡᱟᱦᱟᱸ ᱢᱟᱫᱷᱭᱚᱢ ᱛᱮ ᱩᱱᱤᱭᱟᱜ ᱢᱳᱵᱟᱭᱤᱞ ᱦᱮᱠ ᱮᱱ ᱠᱟᱨᱚᱱ ᱛᱮ ᱦᱩᱭᱮᱱ ᱛᱟᱭᱟ᱾ ᱟᱜᱟᱨ ᱵᱟᱝ ᱦᱮᱠ ᱠᱚᱜ ᱛᱟᱭᱟ, ᱢᱮᱱᱠᱷᱟᱱ ᱫᱚ ᱵᱟᱝ ᱦᱩᱭ ᱠᱚᱜᱼᱟ᱾ ᱛᱚ ᱫᱮᱞᱟ ᱵᱚᱱ ᱵᱟᱲᱟᱭᱟ ᱠᱤ ᱪᱮᱫ ᱞᱮᱠᱟᱛᱮ ᱱᱚᱣᱟ ᱠᱷᱚᱱ ᱵᱚᱱ ᱵᱟᱧᱪᱟᱣ ᱫᱟᱲᱮᱭᱟᱜᱼᱟ᱾ ᱜᱟᱛᱮ ᱠᱚ, ᱥᱟᱱᱟᱢ ᱠᱷᱚᱱ ᱞᱟᱦᱟᱨᱮ ᱟᱯᱮ ᱡᱟᱵ ᱣᱟᱴᱥᱮᱯ ᱯᱮ ᱪᱟᱞᱟᱣ ᱮᱫᱟ, ᱢᱮᱱᱠᱷᱟᱱ ᱣᱟᱴᱥᱮᱯ ᱨᱮ ᱟᱯᱮᱭᱟᱜ ᱡᱟᱦᱟᱸ DP ᱢᱮᱱᱟᱜᱼᱟ, ᱯᱨᱚᱯᱷᱟᱭᱤᱞ ᱯᱷᱳᱴᱳ ᱢᱮᱱᱟᱜᱼᱟ, ᱚᱱᱟᱨᱮ ᱟᱯᱮ ᱞᱟᱥᱴ ᱥᱤᱱ ᱥᱮ ᱵᱚᱱ ᱢᱮᱱ ᱫᱟᱲᱮᱭᱟᱜᱼᱟ, ᱟᱯᱮᱨᱮᱱ ᱡᱟᱦᱟᱸ ᱛᱤᱱᱟᱹᱜ ᱠᱚᱱᱴᱮᱠᱴ ᱢᱮᱱᱟᱜ ᱠᱚᱣᱟ, ᱩᱱᱠᱩ ᱛᱟᱠ ᱜᱮ ᱥᱤᱢᱤᱛ ᱯᱮ ᱫᱚᱦᱚᱭ ᱛᱟᱵᱚᱱᱟ᱾ ᱩᱥᱠᱮ ᱵᱟᱫ ᱦᱩᱭᱩᱜ ᱠᱟᱱᱟ, ᱟᱵᱚᱣᱟᱜ ᱡᱟᱦᱟᱸ ᱣᱟᱴᱥᱮᱯ ᱨᱮ ᱠᱳᱭ ᱟᱱᱟᱣᱩᱱ ᱞᱤᱝᱠ, ᱢᱟᱱ ᱞᱮᱛᱮ ᱡᱟᱦᱟᱸᱭ ᱟᱢ ᱵᱟᱢ ᱵᱟᱲᱟᱭᱮᱭᱟ, ᱩᱱᱤ ᱦᱚᱲ ᱠᱳᱭ ᱞᱤᱝᱠ ᱮ ᱵᱷᱮᱡᱟᱣ ᱟᱠᱟᱫ ᱢᱮᱭᱟ, ᱛᱚ ᱚᱱᱟ ᱞᱤᱝᱠ ᱨᱮ ᱠᱞᱤᱠ ᱨᱮᱱᱟᱜ ᱠᱳᱭ ᱵᱷᱤ ᱡᱟᱹᱨᱩᱨᱟᱛ ᱵᱟᱹᱱᱩᱜᱼᱟ᱾ ᱡᱟᱦᱟᱸ ᱛᱤᱱᱟᱹᱜ ᱡᱚᱞᱫᱤ ᱦᱩᱭ ᱫᱟᱲᱮᱭᱟᱜᱼᱟ, ᱥᱟᱱᱟᱢ ᱠᱷᱚᱱ ᱞᱟᱦᱟᱨᱮ ᱩᱱᱤ ᱵᱚᱱ ᱵᱞᱚᱠ ᱮᱢᱟ ᱟᱨ ᱵᱚᱱ ᱨᱤᱯᱳᱨᱴ ᱮᱢᱟ᱾ ᱩᱥᱠᱮ ᱵᱟᱫ ᱦᱩᱭᱩᱜ ᱠᱟᱱᱟ, ᱟᱢᱟᱜ ᱯᱷᱳᱱ, ᱭᱟᱱᱤ ᱟᱢᱟᱜ ᱣᱟᱴᱥᱮᱯ ᱨᱮ ᱟᱜᱟᱨ ᱡᱟᱦᱟᱸᱭ ᱦᱚᱲ ᱠᱚ ᱢᱮᱥᱮᱡᱽ ᱠᱟᱜ ᱢᱮᱭᱟ, ᱞᱚᱴᱨᱤᱢ ᱡᱤᱛᱟᱹᱣ ᱠᱟᱱᱟ, ᱥᱮ ᱟᱢᱟᱜ ᱮᱠᱟᱣᱩᱱᱴ ᱵᱚᱱᱫᱚᱜᱼᱟ, ᱥᱮ ᱟᱭᱢᱟ KYC update ᱞᱮᱠᱟᱱᱟᱜ ᱟᱜᱟᱨ ᱢᱮᱥᱮᱡᱽ ᱮ ᱵᱷᱮᱡᱟᱣ ᱠᱟᱜ ᱢᱮᱭᱟ, ᱢᱮᱱᱠᱷᱟᱱ ᱱᱚᱝᱠᱟᱱᱟᱜ ᱢᱮᱥᱮᱡᱽ ᱤᱜᱱᱳᱨ ᱛᱟᱵᱚᱱ ᱯᱮ᱾ ᱱᱚᱝᱠᱟᱱᱟᱜ ᱢᱮᱥᱮᱡᱽ ᱨᱤᱯᱞᱟᱭ ᱵᱟᱝ ᱮᱢ ᱠᱟᱛᱮ ᱚᱱᱟ ᱛᱩᱨᱟᱹᱱᱛ ᱟᱯᱮᱭᱟᱜ ᱣᱟᱴᱥᱮᱯ ᱠᱷᱚᱱ ᱰᱤᱞᱤᱴ ᱨᱮᱱᱟᱜ ᱠᱳᱥᱤᱥ ᱛᱟᱵᱚᱱ ᱯᱮ᱾ ᱟᱜᱟᱨ ᱱᱚᱣᱟ ᱵᱟᱯᱮ ᱠᱟᱹᱢᱤᱭᱮᱫᱟ, ᱢᱮᱱᱠᱷᱟᱱ ᱟᱯᱮ ᱥᱟᱶᱛᱮ ᱢᱤᱫ ᱫᱤᱱ ᱵᱟᱝ ᱢᱤᱫ ᱫᱤᱱ ᱱᱚᱝᱠᱟᱱᱟᱜ ᱫᱷᱳᱠᱟ ᱦᱩᱭ ᱫᱟᱲᱮᱭᱟᱜ ᱜᱮᱭᱟ᱾ ᱪᱮᱫᱟᱜ ᱥᱮ ᱱᱚᱣᱟ ᱚᱠᱚᱭ ᱥᱟᱶᱛᱮ ᱦᱩᱭᱩᱜᱼᱟ, ᱡᱟᱦᱟᱸ ᱛᱤᱱᱟᱹᱜ ᱜᱮ ᱟᱢ ᱥᱤᱠᱤᱭᱩᱨᱤᱴᱤᱢ ᱫᱚᱦᱚᱭ, ᱞᱮᱠᱤᱱ ᱯᱷᱤᱨ ᱵᱷᱤ ᱟᱜᱟᱨ ᱠᱟᱹᱴᱤᱡ ᱢᱟᱨᱟᱝ ᱮᱢ ᱜᱟᱹᱞᱛᱤ ᱠᱮᱫᱟ, ᱢᱮᱱᱠᱷᱟᱱ ᱫᱚ ᱟᱢᱟᱜ ᱢᱳᱵᱟᱭᱤᱞ ᱟᱢᱟᱜ ᱛᱤ ᱠᱷᱚᱱ ᱪᱟᱞᱟᱣ ᱫᱟᱲᱮᱭᱟᱜᱼᱟ᱾ ᱟᱢᱟᱜ ᱢᱳᱵᱟᱭᱤᱞ ᱫᱚ ᱟᱢ ᱴᱷᱮᱱ ᱜᱮ ᱛᱟᱦᱮᱱᱟ, ᱞᱮᱠᱤᱱ ᱟᱢᱟᱜ ᱯᱩᱨᱟᱹ ᱠᱮ ᱯᱩᱨᱟᱹ ᱮᱠᱥᱮᱥ ᱫᱚ ᱩᱱᱤ ᱛᱷᱟᱨᱰ ᱯᱟᱨᱥᱚᱱ ᱴᱷᱮᱱ ᱪᱟᱞᱟᱜᱼᱟ, ᱡᱟᱦᱟᱸᱭ ᱫᱚ ᱟᱢ ᱚᱱᱟ ᱞᱤᱝᱠ ᱵᱷᱮᱡᱟᱣ ᱟᱠᱟᱫ ᱢᱮᱭᱟ᱾ ᱩᱥᱠᱮ ᱵᱟᱫ ᱦᱩᱭᱩᱜ ᱠᱟᱱᱟ, ᱟᱜᱟᱨ ᱟᱢᱟᱜ ᱢᱳᱵᱟᱭᱤᱞ ᱨᱮ ᱢᱟᱱ ᱞᱮᱛᱮ ᱡᱟᱱᱟ ᱯᱟᱦᱪᱟᱱᱟ ᱤᱱᱥᱟᱱ ᱠᱟᱱ ᱜᱮᱭᱟᱭ, ᱡᱟᱱᱟ ᱯᱟᱦᱪᱟᱱᱟ ᱯᱟᱦᱪᱟᱱ ᱤᱱᱥᱟᱱ ᱠᱟᱱ ᱜᱮᱭᱟ, ᱟᱢᱨᱮᱱ ᱯᱩᱨᱟᱹ ᱠᱮ ᱯᱩᱨᱟᱹ ᱡᱤᱜᱽᱨᱤ ᱫᱳᱥᱛ ᱠᱟᱱᱟᱭ, ᱢᱮᱱ ᱫᱟᱲᱮᱭᱟᱜᱼᱟᱢ ᱟᱯᱱᱟᱨ ᱨᱮ ᱚᱱᱠᱟ ᱴᱨᱟᱥᱴᱮᱰ ᱨᱤᱞᱮᱥᱚᱱ ᱣᱟᱞᱟ ᱦᱚᱲ ᱠᱟᱱᱟᱭ, ᱯᱷᱤᱨ ᱵᱷᱤ ᱟᱢ ᱢᱤᱫᱴᱮᱡ ᱢᱳᱵᱟᱭᱤᱞ ᱨᱮ ᱢᱤᱫᱴᱮᱡ APK file ᱮ ᱵᱷᱮᱡᱟᱣ ᱟᱠᱟᱫ ᱢᱮᱭᱟ, ᱟᱨ ᱚᱱᱟ ᱯᱷᱟᱭᱤᱞ ᱪᱮᱛᱟᱱ ᱨᱮ ᱚᱞ ᱠᱟᱱᱟ ᱠᱤ ᱱᱚᱣᱟ ᱯᱷᱟᱭᱤᱞ ᱰᱟᱣᱩᱱᱞᱳᱰ ᱢᱮ ᱭᱟ ᱠᱩᱪ ᱵᱷᱤ ᱡᱟᱦᱟᱸ ᱞᱮᱠᱟᱱᱟᱜ ᱢᱮᱥᱮᱡᱽ ᱦᱮᱡ ᱫᱟᱲᱮᱭᱟᱜᱼᱟ᱾ ᱞᱮᱠᱤᱱ ᱡᱮᱭᱥᱮ ᱜᱮ ᱟᱢ ᱚᱱᱟ APK file ᱮᱢ ᱧᱮᱞ ᱠᱮᱫᱟ, ᱛᱚ ᱚᱱᱟ ᱯᱷᱟᱭᱤᱞ ᱵᱤᱞᱠᱩᱞ ᱟᱞᱚᱢ ᱰᱟᱣᱩᱱᱞᱳᱰᱟ᱾ ᱤᱱᱯᱷᱮᱠᱴ ᱚᱸᱰᱮ ᱠᱞᱤᱠ ᱦᱚᱸ ᱟᱞᱚᱢ ᱠᱞᱤᱠᱟ᱾ ᱟᱜᱟᱨ ᱚᱸᱰᱮᱢ ᱠᱞᱤᱠ ᱠᱮᱫᱟ, ᱢᱮᱱᱠᱷᱟᱱ ᱫᱚ ᱟᱢᱟᱜ ᱯᱩᱨᱟᱹ ᱠᱮ ᱯᱩᱨᱟᱹ ᱢᱳᱵᱟᱭᱤᱞ ᱩᱱᱤᱭᱟᱜ ᱮᱠᱥᱮᱥ ᱨᱮ ᱪᱟᱞᱟᱜᱼᱟ, ᱟᱨ ᱟᱢᱟᱜ ᱯᱩᱨᱟᱹ ᱠᱮ ᱯᱩᱨᱟᱹ ᱡᱟᱦᱟᱸ ᱢᱳᱵᱟᱭᱤᱞ ᱢᱮᱱᱟᱜᱼᱟ, ᱩᱱᱤ ᱴᱷᱮᱡ ᱪᱟᱞᱟᱜᱼᱟ, ᱡᱚᱛᱚ ᱪᱤᱡᱽ ᱟᱢᱟᱜ ᱠᱚᱱᱴᱨᱳᱞ ᱩᱱᱤ ᱴᱷᱮᱡ ᱪᱟᱞᱟᱜᱼᱟ᱾ ᱛᱚ ᱱᱚᱣᱟ ᱛᱮ ᱠᱳᱭ ᱵᱷᱤ APK file ᱵᱤᱞᱠᱩᱞ ᱜᱮ ᱟᱞᱚᱯᱮ ᱰᱟᱣᱩᱱᱞᱳᱰ ᱛᱟᱵᱚᱱᱟ, ᱟᱨ ᱵᱟᱝᱠᱷᱟᱱ ᱱᱚᱣᱟ ᱫᱚ ᱢᱤᱫᱴᱮᱡ ᱵᱮᱠᱩᱯᱷᱤ ᱦᱩᱭ ᱫᱟᱲᱮᱭᱟᱜᱼᱟ᱾ ᱩᱥᱠᱮ ᱵᱟᱫ ᱟᱜᱟᱨ ᱟᱯᱮᱭᱟᱜ ᱡᱟᱦᱟᱸ ᱣᱟᱴᱥᱮᱯ ᱢᱮᱱᱟᱜᱼᱟ, ᱚᱱᱟᱨᱮ two step verification ᱡᱟᱹᱨᱩᱲ ᱯᱮ ᱮᱱᱮᱵᱚᱞ ᱠᱟᱜᱼᱟ, ᱡᱟᱹᱨᱩᱲ ᱯᱮ ᱚᱱ ᱠᱟᱜᱼᱟ᱾ ᱟᱨ ᱚᱱᱟ ᱴᱩ ᱥᱴᱮᱯ ᱵᱷᱮᱨᱤᱯᱷᱤᱠᱮᱥᱚᱱ ᱟᱜᱟᱨ ᱵᱟᱯᱮ ᱚᱱ ᱫᱟ, ᱢᱮᱱᱠᱷᱟᱱ ᱫᱚ ᱛᱚ ᱟᱯᱮᱭᱟᱜ ᱢᱳᱵᱟᱭᱤᱞ ᱥᱮ ᱣᱟᱴᱥᱮᱯ ᱨᱮ ᱵᱚᱦᱚᱛ ᱤᱡᱤᱞᱤ ᱛᱟᱹᱨᱤᱠᱮ ᱛᱮ ᱡᱟᱦᱟᱸᱭ ᱠᱚ ᱮᱠᱥᱮᱥ ᱫᱟᱲᱮᱭᱟᱜᱼᱟ᱾ ᱚᱱᱟᱛᱮ ᱴᱩ ᱥᱴᱮᱯ ᱵᱷᱮᱨᱤᱯᱷᱤᱠᱮᱥᱚᱱ, ᱟᱯᱮᱭᱟᱜ ᱡᱟᱦᱟᱸ ᱯᱨᱚᱯᱷᱟᱭᱤᱞ ᱯᱷᱳᱴᱳ ᱟᱨ ᱚᱱᱟᱨᱮ ᱡᱟᱦᱟᱸ ᱛᱤᱱᱟᱹᱜ ᱯᱨᱟᱭᱵᱷᱮᱥᱤ ᱢᱮᱱᱟᱜᱼᱟ, ᱡᱚᱛᱚ ᱪᱤᱡᱽ ᱚᱱ ᱠᱟᱛᱮ ᱫᱚᱦᱚᱭ ᱛᱟᱵᱚᱱ ᱯᱮ, ᱛᱟᱠᱤ ᱟᱵᱚ ᱥᱩᱨᱪᱷᱤᱛ ᱛᱟᱹᱨᱤᱠᱮ ᱛᱮ ᱢᱤᱫᱴᱮᱡ ᱥᱤᱠᱩᱨᱤᱴᱤ ᱨᱤᱡᱚᱱ ᱠᱮ ᱞᱤᱭᱮ ᱟᱵᱚ ᱱᱚᱣᱟ ᱠᱚ ᱪᱤᱡᱽ ᱵᱚᱱ ᱫᱚᱦᱚᱭ ᱢᱟ᱾ ᱟᱨ ᱵᱟᱝᱠᱷᱟᱱ ᱟᱭᱢᱟ ᱞᱮᱠᱟᱱᱟᱜ ᱱᱮᱛᱟᱨ ᱫᱤᱠᱠᱟᱛ ᱦᱩᱭᱩᱜ ᱠᱟᱱᱟ, ᱟᱨ ᱚᱱᱟ ᱫᱤᱠᱠᱟᱛ ᱨᱮ ᱢᱤᱫ ᱫᱤᱱ ᱵᱟᱝ ᱢᱤᱫ ᱫᱤᱱ ᱜᱟᱹᱞᱛᱤ ᱛᱮ ᱟᱵᱚ ᱦᱚᱸᱵᱚᱱ ᱯᱟᱲᱟᱣ ᱫᱟᱲᱮᱭᱟᱜᱼᱟ᱾ ᱜᱟᱛᱮ ᱠᱚ, ᱡᱟᱦᱟᱸᱴᱟᱜ ᱯᱷᱳᱴᱳ ᱜᱮ, ᱡᱟᱦᱟᱸᱴᱟᱜ APK ᱜᱮ, ᱟᱜᱟᱨ ᱟᱯᱮᱭᱟᱜ ᱢᱳᱵᱟᱭᱤᱞ ᱨᱮ ᱢᱟᱱ ᱞᱮᱛᱮ ᱢᱮᱥᱮᱡᱽ ᱦᱤᱡᱩᱜ ᱠᱟᱱᱟ, ᱛᱚ ᱚᱱᱟ ᱚᱴᱳᱢᱮᱴᱤᱠ ᱰᱟᱣᱩᱱᱞᱳᱰ ᱡᱟᱦᱟᱸ ᱦᱩᱭᱩᱜ ᱠᱟᱱᱟ, ᱚᱱᱟ ᱵᱚᱱᱫ ᱠᱟᱜ ᱯᱮ᱾ ᱟᱨ ᱵᱟᱝᱠᱷᱟᱱ ᱠᱟᱵᱷᱤ ᱠᱟᱵᱷᱟᱨ ᱦᱩᱭᱩᱜᱼᱟ, ᱠᱳᱭ ᱵᱷᱤ ᱯᱷᱳᱴᱳ ᱭᱟ ᱠᱳᱭ ᱵᱷᱤ ᱥᱠᱮᱱᱟᱨ ᱟᱜᱟᱨ ᱟᱢ ᱴᱷᱮᱡ ᱰᱟᱭᱨᱮᱠᱴ ᱠᱚ ᱵᱷᱮᱡᱟᱣ ᱠᱮᱫᱟ, ᱢᱮᱱᱠᱷᱟᱱ ᱚᱴᱳᱢᱮᱴᱤᱠ ᱟᱢ ᱴᱷᱮᱡ ᱥᱠᱮᱱ ᱚᱴᱳᱢᱮᱴᱤᱠ ᱰᱟᱣᱩᱱᱞᱳᱰ ᱮᱱᱟ᱾ ᱟᱜᱟᱨ ᱜᱟᱹᱞᱛᱤ ᱛᱮ ᱚᱱᱟᱨᱮᱢ ᱫᱟᱵᱟᱣ ᱠᱮᱫᱟ, ᱢᱮᱱᱠᱷᱟᱱ ᱚᱱᱟᱨᱮ ᱥᱠᱮᱱ ᱦᱚᱸ ᱦᱩᱭ ᱫᱟᱲᱮᱭᱟᱜᱼᱟ᱾ ᱟᱭᱢᱟ ᱞᱮᱠᱟᱱᱟᱜ ᱢᱳᱵᱟᱭᱤᱞ ᱨᱮ ᱱᱤᱛᱚᱜ ᱥᱤᱥᱴᱮᱢ ᱦᱮᱡ ᱪᱩᱠᱟᱹᱣ ᱠᱟᱱᱟ, ᱡᱟᱦᱟᱸ ᱣᱟᱡᱟ ᱛᱮᱫᱚ ᱟᱵᱚ ᱠᱟᱹᱴᱤᱡ ᱠᱟᱹᱴᱤᱡ ᱵᱚᱱ ᱜᱟᱹᱞᱛᱤᱭᱟ ᱟᱨ ᱟᱹᱰᱤ ᱢᱟᱨᱟᱝ ᱢᱟᱨᱟᱝ ᱱᱩᱠᱥᱟᱱ ᱟᱵᱚ ᱥᱟᱶᱛᱮ ᱦᱩᱭ ᱫᱟᱲᱮᱭᱟᱜᱼᱟ᱾ ᱛᱚ ᱚᱱᱟ ᱠᱷᱟᱹᱛᱤᱨ ᱛᱮ ᱟᱯᱮ ᱱᱚᱣᱟ ᱠᱚ ᱪᱤᱡᱽ ᱵᱚᱱᱫ ᱠᱟᱜ ᱯᱮ, ᱟᱨ ᱵᱚᱱᱫ ᱠᱟᱛᱮ ᱵᱟᱫ ᱜᱮ ᱟᱯᱮ ᱱᱚᱣᱟ ᱠᱚ ᱪᱤᱡᱽ ᱠᱷᱚᱱ ᱥᱤᱠᱩᱨᱤᱴᱤ ᱛᱷᱚᱲᱟ ᱵᱚᱦᱩᱛ ᱯᱮ ᱫᱚᱦᱚ ᱫᱟᱲᱮᱭᱟᱜᱼᱟ᱾ ᱞᱮᱠᱤᱱ ᱯᱷᱤᱨ ᱵᱷᱤ ᱥᱤᱨᱯ ᱣᱟᱴᱥᱮᱯ ᱢᱚᱛᱚ ᱫᱚ ᱵᱟᱝ, ᱯᱷᱮᱥᱵᱩᱠ ᱨᱮ, ᱤᱱᱥᱴᱟᱜᱨᱟᱢ ᱨᱮ, ᱥᱮᱵᱚᱱ ᱢᱮᱱ ᱫᱟᱲᱮᱭᱟᱜᱼᱟ ᱤᱢᱮᱞ ᱨᱮ, ᱱᱚᱣᱟ ᱠᱚᱨᱮ ᱦᱚᱸ ᱢᱮᱥᱮᱡᱽ ᱦᱮᱡ ᱫᱟᱲᱮᱭᱟᱜᱼᱟ᱾ ᱟᱨ ᱱᱚᱣᱟ ᱠᱷᱚᱱ ᱦᱚᱸ ᱟᱯᱮ ᱵᱟᱧᱪᱟᱜ ᱨᱮᱱᱟᱜ ᱟᱹᱰᱤ ᱡᱟᱹᱥᱛᱤ ᱢᱤᱫᱴᱮᱱ ᱨᱟᱥᱛᱟ ᱯᱮ ᱥᱮᱸᱫᱽᱨᱟ ᱫᱟᱲᱮᱭᱟᱜᱼᱟ᱾ ᱟᱨ ᱚᱱᱟ ᱨᱟᱥᱛᱟ ᱫᱚ ᱦᱩᱭᱩᱜ ᱠᱟᱱᱟ, ᱡᱟᱦᱟᱸ ᱛᱤᱱᱟᱹᱜ ᱜᱮ APK file, ᱡᱟᱦᱟᱸ ᱛᱤᱱᱟᱹᱜ ᱜᱮ ᱟᱱᱱᱟᱣᱩᱱ ᱞᱤᱝᱠ, ᱡᱟᱦᱟᱸ ᱛᱤᱱᱟᱹᱜ ᱜᱮ ᱟᱱᱱᱟᱣᱩᱱ ᱠᱚᱱᱴᱮᱠᱴ, ᱡᱟᱦᱟᱸ ᱫᱚ ᱟᱯᱮ ᱵᱟᱯᱮ ᱵᱟᱲᱟᱭ ᱠᱚᱣᱟ, ᱩᱱᱠᱩ ᱴᱷᱮᱱ ᱵᱤᱞᱠᱩᱞ ᱜᱮ ᱪᱮᱴ ᱨᱮᱱᱟᱜ ᱡᱚᱨᱩᱨᱚᱛ ᱵᱟᱹᱱᱩᱜᱼᱟ᱾ ᱟᱜᱟᱨ ᱡᱟᱦᱟᱸᱭ ᱟᱢᱮᱢ ᱵᱟᱲᱟᱭ ᱠᱟᱱᱟ ᱩᱱᱤ ᱥᱟᱶ ᱛᱮᱦᱚᱸ, ᱩᱱᱤ ᱦᱚᱸ ᱟᱢ ᱚᱱᱠᱟᱱᱟᱜ ᱞᱤᱝᱠ ᱮ ᱵᱷᱮᱡᱟᱣ ᱫᱟᱲᱮᱭᱟᱢᱟ, ᱚᱱᱠᱟᱱᱟᱜ APK file ᱮ ᱵᱷᱮᱡᱟᱣ ᱫᱟᱲᱮᱭᱟᱢᱟ, ᱚᱱᱠᱟᱱᱟᱜ ᱠᱩᱪ ᱞᱟᱞᱚᱪ ᱮ ᱮᱢ ᱫᱟᱲᱮᱭᱟᱢᱟ, ᱡᱟᱦᱟᱸ ᱣᱟᱡᱟ ᱛᱮ ᱟᱢ ᱩᱱᱤ ᱯᱟᱨ ᱴᱨᱟᱥᱴ ᱢᱮᱱᱟᱜ ᱛᱟᱢᱟ ᱟᱨ ᱚᱱᱟ ᱠᱷᱟᱹᱛᱤᱨ ᱛᱮᱜᱮ ᱟᱢᱟᱜ ᱯᱩᱨᱟᱹ ᱮᱠᱥᱮᱥ ᱩᱱᱤᱢ ᱮᱢ ᱫᱟᱲᱮᱭᱟᱭᱟ᱾ ᱞᱮᱠᱤᱱ ᱱᱚᱝᱠᱟ ᱫᱚ ᱵᱤᱞᱠᱩᱞ ᱟᱞᱚᱯᱮ ᱠᱟᱹᱢᱤ ᱛᱟᱵᱚᱱᱟ᱾ ᱛᱚ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱨᱮ ᱟᱵᱚ ᱵᱚᱱ ᱵᱟᱲᱟᱭ ᱠᱮᱫᱟ ᱣᱟᱴᱥᱮᱯ ᱨᱮᱱᱟᱜ ᱚᱱᱟ ᱯᱟᱸᱪᱴᱤ ᱥᱮᱴᱤᱝ, ᱡᱟᱦᱟᱸ ᱥᱮᱴᱤᱝ ᱠᱟᱛᱮ ᱟᱵᱚ ᱟᱯᱱᱟᱨᱟᱜ ᱣᱟᱴᱥᱮᱯ ᱢᱚᱛᱞᱚᱵ ᱯᱩᱨᱟᱹ ᱥᱩᱨᱪᱤᱛ ᱵᱚᱱ ᱫᱚᱦᱚ ᱫᱟᱲᱮᱭᱟᱜᱼᱟ ᱟᱨ ᱡᱟᱦᱟᱸᱭ ᱟᱵᱚᱣᱟᱜ ᱣᱟᱴᱥᱮᱯ ᱵᱟᱠᱚ ᱮᱠᱥᱮᱥ ᱫᱟᱲᱮᱭᱟᱜᱼᱟ, ᱵᱟᱠᱚ ᱦᱮᱠ ᱫᱟᱲᱮᱭᱟᱜᱼᱟ᱾ ᱱᱤᱛᱚᱜ ᱥᱟᱱᱟᱢ ᱠᱷᱚᱱ ᱡᱟᱹᱥᱛᱤ ᱣᱟᱴᱥᱮᱯ, ᱯᱷᱮᱥᱵᱩᱠ ᱥᱮ ᱟᱵᱚᱣᱟᱜ ᱢᱳᱵᱟᱭᱤᱞ ᱦᱮᱠᱚᱜ ᱠᱟᱱᱟ᱾ ᱢᱳᱵᱟᱭᱤᱞ ᱦᱮᱠ ᱢᱚᱛᱞᱚᱵ ᱫᱚ ᱢᱤᱫᱴᱮᱡ ᱟᱜᱟᱨ ᱡᱟᱦᱟᱱᱟᱜ ᱪᱤᱡᱽ ᱟᱢᱟᱜ ᱦᱮᱠ ᱮᱱᱟ, ᱢᱮᱱᱠᱷᱟᱱ ᱣᱟᱴᱥᱮᱯ ᱛᱚ ᱯᱩᱨᱟᱹ ᱠᱤ ᱯᱩᱨᱟᱹ ᱮᱠᱥᱮᱥ ᱩᱱᱤ ᱛᱷᱟᱨᱰ ᱯᱟᱨᱥᱚᱱ ᱡᱟᱦᱟᱸ ᱫᱚ ᱦᱮᱠᱟᱨ ᱠᱟᱱᱟᱭ ᱩᱱᱤ ᱴᱷᱮᱡ ᱪᱟᱞᱟᱣ ᱪᱩᱠᱟᱹᱣ ᱠᱟᱱᱟ᱾ ᱛᱚ ᱚᱱᱟᱛᱮ ᱟᱯᱮ ᱱᱚᱣᱟ ᱡᱟᱦᱟᱸ ᱛᱤᱱᱟᱹᱜ ᱥᱮᱴᱤᱝ ᱤᱧ ᱞᱟᱹᱭ ᱠᱮᱫᱟ, ᱡᱟᱦᱟᱸ ᱛᱤᱱᱟᱹᱜ ᱪᱤᱡᱽ ᱤᱧ ᱞᱟᱹᱭ ᱠᱮᱫᱟ, ᱱᱚᱣᱟ ᱠᱚ ᱪᱤᱡᱽ ᱮᱱᱮᱵᱚᱞ ᱠᱟᱛᱮ ᱯᱮ ᱫᱚᱦᱚᱭ ᱛᱟᱵᱚᱱᱟ, ᱛᱟᱠᱤ ᱟᱯᱮ ᱯᱮ ᱵᱟᱧᱪᱟᱣ ᱫᱟᱲᱮ ᱟᱨ ᱥᱤᱠᱤᱭᱩᱨᱤᱴᱤ ᱨᱤᱡᱚᱱ ᱠᱮ ᱞᱤᱭᱮ ᱱᱚᱣᱟ ᱫᱚ ᱵᱚᱦᱚᱛ ᱡᱟᱫᱟ ᱤᱢᱯᱚᱨᱴᱮᱱᱴ ᱢᱮᱱᱟᱜᱼᱟ᱾ ᱛᱚ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ? ᱟᱜᱟᱨ ᱱᱚᱣᱟ ᱡᱟᱱᱠᱟᱨᱤ ᱛᱷᱚᱲᱟ ᱜᱟᱱ ᱦᱚᱸ ᱤᱱᱯᱷᱚᱨᱢᱮᱴᱤᱵᱷ ᱯᱮ ᱵᱩᱡᱷᱟᱹᱣ ᱠᱟᱫ ᱛᱟᱵᱚᱱᱟ, ᱢᱮᱱᱠᱷᱟᱱ ᱡᱟᱫᱟ ᱠᱷᱚᱱ ᱡᱟᱫᱟ ᱟᱯᱮ ᱨᱮᱱ ᱜᱟᱛᱮ ᱠᱚᱲᱟ ᱥᱟᱶᱛᱮ ᱥᱮᱭᱟᱨ ᱛᱟᱵᱚᱱ ᱯᱮ ᱟᱨ ᱟᱯᱮ ᱨᱮᱱ ᱴᱨᱟᱥᱴᱮᱰ ᱨᱤᱞᱮᱥᱚᱱ ᱣᱟᱞᱟ ᱦᱚᱲ ᱡᱟᱦᱟᱸ ᱢᱮᱱᱟᱜ ᱠᱚᱣᱟ ᱩᱱᱠᱩ ᱴᱷᱮᱱ ᱦᱚᱸ ᱡᱟᱹᱨᱩᱲ ᱯᱮ ᱥᱮᱭᱟᱨ ᱛᱟᱵᱚᱱᱟ, ᱛᱟᱠᱤ ᱩᱱᱠᱩ ᱦᱚᱸ ᱱᱚᱣᱟ ᱡᱟᱱᱠᱟᱨᱤ ᱠᱚ ᱧᱟᱢ ᱫᱟᱲᱮ ᱟᱨ ᱟᱠᱚᱣᱟᱜ ᱢᱳᱵᱟᱭᱤᱞ, ᱟᱠᱚᱣᱟᱜ ᱣᱟᱴᱥᱮᱯ ᱟᱨ ᱟᱠᱚᱣᱟᱜ ᱡᱟᱦᱟᱸ ᱮᱠᱥᱮᱥ ᱢᱮᱱᱟᱜᱼᱟ ᱚᱱᱟ ᱥᱩᱨᱪᱤᱛ ᱠᱚ ᱫᱚᱦᱚ ᱫᱟᱲᱮ᱾ ᱛᱚ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱟᱯᱮ ᱡᱷᱟᱲᱠᱷᱚᱸᱰ ᱨᱮᱱᱟᱜ ᱚᱠᱟᱴᱟᱜ ᱡᱤᱞᱟ ᱠᱷᱚᱱ ᱥᱮ ᱵᱷᱟᱨᱚᱛ ᱨᱮᱱᱟᱜ ᱚᱠᱟᱴᱟᱜ ᱨᱟᱡᱽ ᱠᱷᱚᱱ ᱯᱮ ᱧᱮᱞ ᱮᱫᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱟᱨ ᱵᱚᱱ ᱧᱟᱯᱟᱢ ᱠᱟᱱᱟ ᱦᱟᱸᱜ ᱥᱟᱱᱛᱷᱟᱞᱤ ᱨᱮᱱᱟᱜ ᱟᱨ ᱢᱤᱫᱴᱮᱡ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾ ᱢᱟ ᱮᱱᱠᱷᱟᱱ ᱤᱧ ᱛᱚᱨᱚᱯ ᱥᱮᱫ ᱠᱷᱚᱱ ᱟᱭᱢᱟ ᱟᱭᱢᱟ ᱥᱟᱨᱦᱟᱣ ᱟᱨ ᱡᱚᱦᱟᱨ᱾